वैसे तो कार्बन नेगेटिव कंट्री है ना, तो वहाँ कचरा नहीं कर सकता है। वहाँ पर से कार्बन नेगेटिव कंट्री है ना, तो वहाँ पे तुम कचरा नहीं कर सकता है। हाँ, फिर लगा देगा फिर तो पेनल्टी दे देगा, फंस जाएगा, बात वही है। हाँ, वही। हाँ, ऐसा होना चाहिए ना, साफ सुथरा रखोगे तो अच्छा लगता है ना, बात वही है। भाई, इतना सिविक सेंस लोग ज्ञान देते हैं, खुद का सिविक सेंस होता नहीं है। जो सिविक सेंस का ज्ञान होता है, उतना खुद ही कचरा में जाता है। इतना बड़ा पॉपुलेशन है, तुम इन लोगों को कुछ ᱡᱚᱦᱟᱨ ᱜᱮ ᱥᱟᱱᱟᱢ ᱜᱟᱛᱮ ᱠᱚ, ᱤᱧ ᱥᱩᱢᱚᱛᱤ ᱦᱟᱸᱥᱫᱟ ᱚᱯᱷᱤᱥᱤᱭᱟᱞ ᱪᱮᱱᱮᱞ ᱨᱮ ᱤᱧᱟᱹᱜ ᱟᱨ ᱢᱤᱫᱴᱟᱝ ᱱᱟᱣᱟ ᱵᱷᱤᱰᱤᱭᱳ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱡᱚᱭᱜᱟᱸᱣ ᱞᱮ ᱦᱮᱡ ᱟᱠᱟᱱᱟ᱾ ᱱᱚᱜᱼᱚᱭ ᱡᱚᱭᱜᱟᱸᱣ, ᱵᱟᱠᱷᱟᱱ ᱪᱮᱫ ᱱᱟᱦᱟᱜ ᱯᱮ ᱟᱸᱡᱚᱢ ᱧᱟᱢᱟ, ᱵᱟᱹᱧ ᱵᱟᱲᱟᱭᱟ᱾ ᱟᱨ ᱡᱚᱭᱜᱟᱸᱣ ᱞᱮ ᱦᱮᱡ ᱟᱠᱟᱱᱟ ᱟᱨ ᱱᱚᱰᱮ ᱞᱮ ᱟᱬᱜᱚ ᱟᱠᱟᱱᱟ ᱱᱤᱛᱚᱜ ᱡᱚᱢ ᱞᱟᱹᱜᱤᱫ ᱟᱞᱮ᱾ ᱞᱟᱧᱪ ᱴᱟᱭᱤᱢ ᱦᱩᱭ ᱟᱠᱟᱱᱟ, ᱱᱤᱛᱚᱜ ᱫᱚ ᱱᱤᱛ ᱱᱤᱛ ᱜᱮᱞᱮ ᱥᱮᱴᱮᱨ ᱟᱠᱟᱱᱟ᱾ ᱟᱨ ᱱᱚᱜᱼᱚᱭ ᱯᱮ ᱧᱮᱞᱮᱜᱼᱟ, ᱱᱚᱣᱟ ᱨᱤᱥᱚᱨᱴ ᱠᱟᱱᱟ᱾ ᱱᱚᱣᱟ ᱠᱚᱨᱮ, ᱱᱚᱜᱼᱚᱭ ᱱᱚᱣᱟ ᱠᱚᱨᱮ ᱫᱚ ᱢᱤᱫᱴᱟᱝ ᱠᱟᱛᱮ ᱵᱟᱨᱭᱟ ᱠᱟᱛᱮ ᱴᱮᱵᱤᱞ ᱦᱮᱱᱟᱜᱼᱟ, ᱚᱱᱟ ᱦᱚᱸ ᱱᱟᱜ ᱤᱧ ᱩᱫᱩᱜ ᱟᱯᱮ ᱠᱟᱱᱟ᱾ ᱟᱨ ᱱᱤᱛᱚᱜ ᱪᱮᱫ ᱠᱚ ᱱᱟᱦᱟᱜ ᱞᱮ ᱡᱚᱢᱟ, ᱚᱱᱟ ᱠᱚᱦᱚᱸ ᱠᱚ ᱢᱤᱫᱴᱟᱝ ᱤᱭᱟᱹ ᱠᱮᱴᱞᱚᱜᱽ ᱠᱚ ᱟᱹᱜᱩᱣᱟᱞᱮ ᱠᱟᱱᱟ, ᱚᱱᱟ ᱞᱮ ᱧᱮᱞ ᱞᱟᱹᱜᱤᱫᱼᱟ᱾ ᱧᱮᱞ ᱠᱟᱛᱮ ᱱᱟᱦᱟᱜ ᱞᱮ ᱡᱚᱢᱟ᱾ ᱟᱨ ᱱᱚᱜᱼᱚᱭ ᱠᱟᱹᱴᱤᱡ ᱠᱟᱹᱴᱤᱡ, ᱠᱟᱹᱴᱤᱡ ᱠᱟᱹᱴᱤᱡ ᱠᱷᱩᱨᱯᱤ ᱢᱮᱱᱟᱜᱼᱟ ᱜᱚᱴᱟ ᱜᱮ, ᱚᱱᱟᱧ ᱩᱫᱩᱜ ᱟᱯᱮ ᱠᱟᱱ ᱛᱟᱵᱚᱱᱟ᱾ ᱟᱨ ᱧᱮᱞ ᱛᱟᱵᱚᱱ ᱯᱮ, ᱧᱮᱞ ᱠᱟᱛᱮ ᱛᱤᱱᱟᱹᱜ ᱱᱟᱦᱟᱜ ᱤᱧ ᱥᱟᱵ ᱨᱟᱠᱟᱵ ᱫᱟᱲᱮᱭᱟᱜ ᱠᱟᱱᱟ, ᱪᱮᱫ ᱠᱚᱧ ᱩᱫᱩᱜ ᱥᱚᱫᱚᱨ ᱫᱟᱲᱮᱭᱟᱯᱮ ᱠᱟᱱᱟ, ᱚᱱᱟ ᱠᱚᱜᱮ ᱧᱮᱞ ᱛᱟᱵᱚᱱ ᱯᱮ᱾ ᱟᱨ ᱧᱮᱞ ᱠᱟᱛᱮ ᱱᱟᱦᱟᱜ ᱠᱚᱢᱮᱱᱴ ᱛᱟᱵᱚᱱ ᱯᱮ, ᱠᱩᱥᱤᱭᱟᱜ ᱠᱷᱟᱱ ᱨᱮᱦᱚᱸ ᱯᱮ, ᱵᱟᱯᱮ ᱠᱩᱥᱤᱭᱟᱜ ᱨᱮᱦᱚᱸ᱾ ᱟᱨ ᱠᱩᱥᱤ ᱟᱨ ᱵᱟᱝ ᱠᱩᱥᱤ ᱫᱚ ᱢᱟᱨᱟᱝ ᱠᱟᱛᱷᱟ ᱫᱚ ᱵᱟᱝᱟ᱾ ᱤᱧ ᱱᱚᱰᱮ ᱟᱯᱮ ᱦᱚᱸ ᱤᱧ ᱥᱟᱶᱛᱮᱧ ᱧᱮᱞ ᱦᱚᱪᱚ ᱯᱮᱭᱟ, ᱤᱱᱟᱹᱜᱮ ᱤᱧᱟᱹᱜ ᱨᱟᱹᱥᱠᱟᱹ ᱫᱚ, ᱢᱟᱨᱟᱝ ᱨᱟᱹᱥᱠᱟᱹ ᱫᱚ᱾ ᱤᱧ ᱡᱟᱦᱟᱸ ᱛᱤᱱᱟᱹᱜ ᱤᱧ ᱧᱮᱞᱟ, ᱟᱯᱮ ᱦᱚᱸ ᱩᱱᱟᱹᱜ ᱜᱤᱧ ᱧᱮᱞ ᱦᱚᱪᱚ ᱯᱮᱭᱟ᱾ ᱟᱫᱚ ᱪᱚᱞᱚ ᱮᱱᱠᱷᱟᱱ ᱥᱚᱸᱜᱮ ᱨᱮ ᱛᱟᱦᱮᱱ ᱛᱟᱵᱚᱱ ᱯᱮ ᱟᱨ ᱧᱮᱞ ᱛᱟᱵᱚᱱ ᱯᱮ ᱱᱟᱦᱟᱜ ᱵᱷᱤᱰᱤᱭᱳ᱾ ᱦᱳᱭ ᱛᱚᱵᱮ, ᱴᱷᱤᱠ ᱜᱮᱭᱟ᱾ ᱱᱚᱜᱼᱚᱭ ᱨᱚᱦᱚᱲ ᱜᱟᱰᱟ, ᱱᱚᱜᱼᱚᱭ ᱯᱮ ᱧᱮᱞᱮᱫ ᱛᱟᱵᱚᱱᱟ, ᱱᱚᱰᱮ ᱫᱚ ᱫᱟᱜ ᱫᱚ ᱵᱟᱹᱱᱩᱜᱼᱟ, ᱫᱷᱤᱨᱤ ᱢᱮᱱᱟᱜᱼᱟ᱾ ᱟᱨ ᱦᱚᱲ ᱛᱟᱲᱟᱢ ᱛᱮ ᱚᱱᱠᱟ ᱛᱮ ᱠᱚ ᱪᱟᱞᱟᱜ ᱠᱟᱱᱟ ᱱᱚᱰᱮ᱾ সাইডে জয়গাঁও ঢুকে গেছি না। ᱱᱚᱜᱼᱚᱭ ᱱᱚᱛᱮᱱᱟᱜ ᱪᱟ ᱯᱟᱛᱟ ᱫᱚ ᱱᱚᱜᱼᱚᱭ ᱮᱠᱫᱚᱢ ᱦᱟᱹᱨᱭᱟᱹᱲ ᱜᱮ ᱨᱟᱠᱟᱵ ᱜᱚᱫ ᱟᱠᱟᱱᱟ, ᱥᱟᱜᱮᱱ ᱨᱟᱠᱟᱵᱚᱜ ᱠᱟᱱᱟ᱾ ᱚᱱᱮ ᱟᱹᱰᱤ ᱢᱚᱡᱽ ᱜᱮ ᱧᱮᱞᱚᱜ ᱠᱟᱱᱟ᱾ ᱦᱟᱱᱛᱮᱱᱟᱜ ᱫᱚ ᱜᱚᱥᱚ ᱜᱚᱥᱚ ᱧᱮᱞᱚᱜ ᱠᱟᱱᱟ, ᱟᱨ ᱱᱚᱛᱮᱱᱟᱜ ᱫᱚ ᱮᱠᱫᱚᱢ ᱦᱟᱹᱞᱤ ᱦᱟᱹᱨᱭᱟᱹᱲ ᱜᱮ ᱮᱠᱫᱚᱢ ᱞᱟᱸᱫᱟᱭᱮᱫ ᱞᱮᱠᱟ ᱧᱮᱞᱚᱜ ᱠᱟᱱᱟ᱾ ᱱᱟᱣᱟ ᱱᱟᱣᱟ ᱥᱟᱠᱟᱢ ᱤᱭᱟᱹ ᱨᱟᱠᱟᱵᱚᱜ ᱠᱟᱱᱟ, ᱥᱟᱜᱮᱱ ᱨᱟᱠᱟᱵᱚᱜ ᱠᱟᱱᱟ᱾ ᱱᱤᱛ ᱫᱚ ᱟᱹᱰᱤ ᱢᱚᱡᱽ ᱜᱮ ᱪᱟ ᱧᱮᱞᱚᱜ ᱠᱟᱱᱟ, ᱱᱚᱜᱼᱚᱭ ᱮᱠᱫᱚᱢ ᱥᱚᱵᱩᱡ ᱜᱮ ᱨᱟᱠᱟᱵ ᱠᱟᱱᱟ, ᱥᱟᱜᱮᱱ ᱨᱟᱠᱟᱵ ᱠᱟᱱᱟ, ᱱᱟᱣᱟ ᱱᱟᱣᱟ ᱠᱚᱪᱤ ᱥᱟᱠᱟᱢ ᱯᱮᱭᱟ ᱯᱩᱱᱭᱟ ᱠᱟᱛᱮ ᱨᱟᱠᱟᱵ ᱠᱟᱱᱟ᱾ ᱟᱨ ᱚᱱᱟ ᱠᱚᱨᱮ ᱫᱚ ᱪᱟᱠᱚᱨ ᱦᱚᱲᱟᱜ ᱚᱱᱮ ᱚᱲᱟᱜ ᱠᱚ ᱵᱮᱱᱟᱣ ᱟᱠᱟᱫᱟ, ᱚᱱᱠᱟᱛᱮ ᱟᱹᱰᱤ ᱢᱟᱨᱟᱝ ᱛᱮ ᱚᱲᱟᱜ, ᱦᱟᱱᱮ ᱛᱟᱞᱟ ᱛᱟᱞᱟ ᱱᱚᱛᱮ ᱫᱚ ᱜᱚᱴᱟ ᱜᱮ ᱠᱚ ᱵᱮᱱᱟᱣ ᱟᱠᱟᱫᱟ᱾ ᱟᱨ ᱯᱷᱟᱸᱠᱟ ᱜᱮᱭᱟ, ᱠᱳᱱᱳ ᱫᱟᱨᱮ ᱵᱟᱹᱱᱩᱜ ᱟᱱᱟ ᱪᱟ ᱵᱟᱜᱟᱱ ᱨᱮ᱾ ᱢᱟᱡᱷᱮ ᱢᱟᱡᱷᱮ ᱚᱱᱮ ᱫᱟᱨᱮ ᱡᱟᱦᱟᱸ ᱠᱚ ᱨᱚᱦᱚᱭ ᱠᱟᱜᱼᱟ, ᱠᱤᱱᱛᱩ ᱱᱚᱛᱮ ᱫᱚ ᱵᱟᱹᱱᱩᱜ ᱟᱱᱟ, ᱥᱩᱫᱷᱩ ᱪᱟ ᱯᱟᱛᱟ ᱜᱮ ᱦᱮᱱᱟᱜᱼᱟ᱾ ᱱᱚᱜᱼᱚᱭ ᱟᱨ ᱛᱟᱞᱟ ᱛᱟᱞᱟᱛᱮ ᱚᱱᱮ ᱦᱚᱨ, ᱱᱚᱜᱼᱚ ᱚᱱᱛᱮ ᱨᱮᱠᱚ ᱠᱟᱹᱢᱤ ᱠᱟᱱᱟ ᱦᱟᱯᱮ᱾ ᱟᱨ ᱩᱱᱠᱩ ᱦᱚᱲ ᱠᱚ ᱠᱟᱹᱢᱤ ᱠᱟᱱᱟ, ᱧᱮᱞ ᱧᱟᱢᱚᱜ ᱠᱟᱱᱟ ᱠᱚ ᱠᱟᱹᱴᱤᱡ ᱥᱟᱺᱜᱤᱧ ᱨᱮ, ᱜᱟᱹᱰᱤ ᱪᱮᱛᱟᱱ ᱠᱷᱚᱱ ᱛᱚ ᱥᱟᱺᱜᱤᱧ ᱧᱚᱜ ᱜᱮᱭᱟ, ᱪᱷᱟᱛᱟ ᱟᱠᱟᱱᱟ ᱠᱚ, ᱪᱷᱟᱛᱟ ᱠᱟᱛᱮ ᱠᱚ ᱠᱟᱹᱢᱤ ᱠᱟᱱᱟ ᱩᱱᱠᱩ ᱦᱚᱲ᱾ ᱩᱱᱠᱩ ᱠᱚ ᱧᱮᱞ ᱧᱟᱢᱚᱜ ᱠᱟᱱᱟ᱾ ᱩᱱᱠᱩ ᱪᱮᱫ ᱞᱮᱠᱟ ᱠᱚ ᱠᱟᱹᱢᱤ ᱠᱟᱱᱟ ᱦᱚᱲ, ᱱᱩᱠᱩ ᱮᱠᱫᱚᱢ ᱯᱩᱨᱟᱹ ᱵᱟᱜᱟᱱ ᱦᱟᱱᱮ ᱦᱟᱸᱰᱮ ᱠᱷᱚᱱᱟᱜ ᱠᱚ ᱩᱱᱠᱩ ᱦᱚᱲ ᱠᱚ ᱠᱟᱹᱢᱤ ᱠᱟᱱᱟ᱾ ᱪᱷᱟᱛᱟ ᱮᱥᱮᱫ ᱟᱠᱟᱱᱟ ᱠᱚ, ᱪᱷᱟᱛᱟ ᱠᱟᱛᱮ ᱠᱚ ᱠᱟᱹᱢᱤ ᱠᱟᱱᱟ᱾ ᱦᱳᱭ, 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 ᱦᱳᱭ᱾ ᱦᱳᱭ, ᱚᱱᱟ ᱵᱩᱨᱩ ᱥᱩᱨ, ᱚᱱᱮ ᱵᱩᱨᱩ ᱧᱮᱞᱚᱜ ᱠᱟᱱ ᱫᱚ, ᱚᱱᱟ ᱥᱚᱡᱷᱮ ᱥᱚᱡᱷᱮ ᱨᱮ᱾ ᱦᱮᱸ᱾ ᱟᱬᱜᱚ ᱟᱠᱟᱱᱟ ᱱᱤᱛᱚᱜ ᱡᱚᱢ ᱞᱟᱹᱜᱤᱫ ᱟᱞᱮ, ᱞᱟᱧᱪ ᱴᱟᱭᱤᱢ ᱦᱩᱭ ᱟᱠᱟᱱᱟ᱾ ᱱᱤᱛᱚᱜ ᱫᱚ ᱱᱤᱛ ᱱᱤᱛ ᱜᱮᱞᱮ ᱥᱮᱴᱮᱨ ᱟᱠᱟᱱᱟ᱾ ᱟᱨ ᱱᱚᱜᱼᱚᱭ ᱯᱮ ᱧᱮᱞᱮᱜᱼᱟ, ᱱᱚᱣᱟ ᱨᱤᱥᱚᱨᱴ ᱠᱟᱱᱟ᱾ ᱱᱚᱣᱟ ᱠᱚᱨᱮ, ᱱᱚᱜᱼᱚᱭ ᱱᱚᱣᱟ ᱠᱚᱨᱮ ᱫᱚ ᱢᱤᱫᱴᱟᱝ ᱠᱟᱛᱮ, ᱵᱟᱨᱭᱟ ᱠᱟᱛᱮ ᱴᱮᱵᱤᱞ ᱦᱮᱱᱟᱜᱼᱟ᱾ ᱱᱚᱜᱼᱚᱭ ᱟᱫᱚ ᱵᱮᱥᱤ ᱦᱚᱲ ᱫᱚ ᱵᱟᱞᱮ ᱦᱮᱡ ᱟᱠᱟᱱᱟ᱾ ᱟᱨ ᱜᱚᱲᱚᱢ ᱠᱩᱲᱤ ᱦᱮᱡ ᱟᱠᱟᱱᱟᱭ, ᱜᱚᱲᱚᱢ ᱠᱩᱲᱤ ᱨᱤᱱ ᱦᱚᱯᱚᱱ ᱮᱨᱟ ᱟᱨ ᱡᱟᱶᱟᱭ ᱜᱚᱢᱠᱮ ᱟᱨ ᱟᱡᱤᱡ ᱜᱚᱲᱚᱢ ᱠᱩᱲᱤ ᱛᱟᱭ ᱦᱮᱡ ᱟᱠᱟᱱᱟ᱾ ᱱᱚᱜᱼᱚᱭ ᱱᱚᱰᱮ ᱢᱤᱫᱴᱟᱝ ᱴᱮᱵᱤᱞ ᱦᱮᱱᱟᱜᱼᱟ, ᱛᱩᱨᱩᱭ ᱜᱚᱴᱟᱝ ᱪᱮᱭᱟᱨ ᱢᱮᱱᱟᱜᱼᱟ ᱱᱚᱰᱮ᱾ ᱟᱢ ᱯᱚᱨᱮ ᱵᱟᱨᱮᱢ ᱪᱟᱞᱟᱜᱼᱟ᱾ ᱱᱚᱜᱼᱚᱭ᱾ ᱤᱧ ᱫᱚ ᱛᱟᱦᱞᱮ ᱚᱱᱮ ᱚᱱᱟ ᱠᱚᱨᱮᱧ ᱟᱹᱪᱩᱨ᱾ ᱟᱨ ᱩᱱᱤ ᱵᱮᱴᱟ ᱥᱟᱞᱟᱜ ᱜᱮᱞᱤᱧ ᱦᱮᱡ ᱟᱠᱟᱱᱟ, ᱵᱮᱴᱟ ᱟᱨ ᱱᱩᱠᱩ ᱜᱚᱲᱚᱢ ᱠᱩᱲᱤ ᱛᱟᱠᱚ᱾ ᱟᱨ ᱱᱚᱜᱼᱚ ᱱᱚᱰᱮ ᱦᱚᱸ ᱦᱚᱲ ᱠᱚ ᱫᱩᱲᱩᱵ ᱯᱮᱨᱮᱡ ᱟᱠᱟᱱᱟ, ᱵᱟᱨ ᱦᱚᱲ ᱯᱮ ᱦᱚᱲ ᱠᱟᱛᱮ, ᱠᱟᱹᱴᱤᱡ ᱠᱟᱹᱴᱤᱡ ᱜᱮᱭᱟ ᱱᱚᱰᱮ᱾ ᱟᱨ ᱱᱩᱭᱟᱜ ᱫᱚ ᱦᱚᱸᱜᱼᱚᱭ ᱱᱚᱰᱮ ᱯᱩᱱᱭᱟ ᱥᱤᱴᱟᱨ ᱴᱮᱵᱤᱞ ᱢᱮᱱᱟᱜᱼᱟ, ᱱᱤᱭᱟᱹ ᱦᱚᱸ ᱡᱟᱭᱜᱟ ᱦᱩᱰᱤᱧ ᱜᱮᱭᱟ ᱱᱚᱜᱼᱚᱭ ᱱᱚᱰᱮ᱾ ᱟᱫᱚ ᱱᱚᱰᱮ ᱫᱚ ᱟᱞᱮ ᱫᱚ ᱵᱟᱞᱮ ᱥᱟᱦᱚᱵᱼᱟ, ᱚᱱᱟᱛᱮ ᱦᱟᱱᱟ ᱨᱮᱞᱮ ᱪᱟᱞᱟᱣᱮᱱᱟ᱾ ᱟᱨ ᱱᱚᱜᱼᱚᱭ ᱱᱚᱰᱮ ᱫᱚ ᱢᱟᱨᱟᱝ ᱫᱷᱟᱨᱟ ᱜᱮᱭᱟ, ᱠᱤᱱᱛᱩ ᱱᱚᱰᱮ ᱫᱚ ᱥᱮᱛᱟᱜ ᱮᱱᱟᱭ, ᱚᱱᱟᱛᱮ ᱵᱟᱞᱮ ᱵᱚᱞᱚ ᱞᱮᱱᱟ᱾ ᱟᱨ ᱥᱤᱛᱩᱝ ᱯᱟᱲᱟᱜᱼᱟ ᱱᱟᱦᱟᱜ ᱱᱚᱰᱮ ᱫᱚ ᱱᱤᱛᱚᱜ ᱫᱚ᱾ ᱟᱨ ᱱᱟᱣᱟ ᱫᱟᱨᱮ ᱫᱚ ᱩᱢᱩᱞᱚᱜᱼᱟ, ᱟᱫᱚ ᱩᱢᱩᱞ ᱫᱷᱟᱨᱟ ᱜᱮᱞᱮ ᱫᱩᱲᱩᱵ ᱞᱟᱹᱜᱤᱫ ᱟᱞᱮ ᱫᱚ᱾ ᱪᱮᱫᱠᱟ ᱠᱚ ᱵᱮᱱᱟᱣ ᱠᱟᱜᱼᱟ ᱱᱚᱜᱼᱚᱭ ᱤᱭᱟᱹ, ᱚᱱᱟ ᱥᱚᱞᱟ ᱞᱮᱠᱟᱱᱟᱜ ᱛᱮᱠᱚ ᱮᱥᱮᱫ ᱟᱠᱟᱫᱼᱟ᱾ ᱟᱹᱰᱤ ᱟᱹᱰᱤ ᱢᱚᱡᱽ ᱜᱮ᱾ ᱟᱨ ᱱᱚᱜᱼᱚᱭ ᱱᱚᱰᱮ ᱡᱚᱵᱟ ᱵᱟ, ᱱᱩᱭ ᱵᱟᱦᱟ ᱫᱟᱨᱮ ᱠᱚᱦᱚᱸᱭ ᱨᱚᱦᱚᱭ ᱟᱠᱟᱫᱼᱟ᱾ ᱟᱨ ᱛᱤᱱᱟᱹᱜ ᱢᱚᱡᱽ ᱦᱚᱸᱜᱼᱚᱭ ᱡᱚᱵᱟ ᱵᱟᱦᱟ ᱟᱠᱟᱱᱟ ᱱᱚᱰᱮ᱾ ᱢᱟᱨᱟᱝ ᱢᱟᱨᱟᱝ ᱡᱚᱵᱟ ᱠᱟᱱᱟ ᱱᱚᱣᱟ ᱫᱚ᱾ ᱟᱹᱰᱤ ᱱᱟᱯᱟᱭ᱾ ᱱᱚᱛᱮ ᱨᱮ ᱟᱨᱚ ᱴᱩᱨᱤᱥᱴ ᱠᱚᱠᱚ ᱦᱮᱡ ᱟᱠᱟᱱᱟ, ᱩᱱᱠᱩᱣᱟᱜ ᱜᱟᱹᱰᱤ ᱛᱤᱸᱜᱩ ᱟᱠᱟᱱᱟ ᱱᱚᱰᱮ ᱫᱚ᱾ ᱚᱱᱠᱟᱛᱮ ᱫᱟᱨᱮ ᱴᱷᱤᱠ ᱜᱮᱭᱟ ᱱᱟᱦᱟᱜ᱾ ᱟᱨ ᱪᱮᱫ ᱠᱚᱞᱮ ᱡᱚᱢᱮᱜᱼᱟ, ᱚᱱᱟ ᱠᱚ ᱱᱟᱦᱟᱜ ᱤᱧ ᱧᱮᱞ ᱦᱚᱪᱚ ᱯᱮ ᱛᱟᱵᱚᱱᱟ᱾ ᱴᱷᱤᱠ ᱜᱮᱭᱟ, ᱛᱚᱵᱮ ᱢᱟ ᱥᱚᱸᱜᱮ ᱨᱮ ᱛᱟᱦᱮᱱ ᱛᱟᱵᱚᱱ ᱯᱮ, ᱦᱮᱸ᱾ ᱱᱤᱛᱚᱜ ᱫᱚ ᱱᱚᱜᱼᱚᱭ ᱞᱟᱧᱪ ᱮᱜᱼᱟ ᱞᱮ᱾ ᱟᱨ ᱱᱚᱣᱟ ᱫᱚ ᱦᱩᱭᱩᱜ ᱠᱟᱱᱟ, ᱱᱚᱜᱼᱚᱭ ᱵᱟᱹᱴᱤ ᱨᱮᱠᱚ ᱟᱹᱜᱩ ᱠᱟᱜ ᱞᱮᱭᱟ, ᱯᱮᱭᱟ ᱵᱟᱹᱴᱤ ᱨᱮ ᱮᱜᱽ ᱯᱷᱨᱟᱭᱤᱰ ᱨᱟᱭᱤᱥ ᱟᱨ ᱪᱤᱠᱮᱱ ᱦᱟᱱᱰᱤ ᱟᱨ ᱪᱤᱠᱮᱱ ᱠᱚᱲᱟᱭ᱾ ᱠᱚᱲᱟᱭ᱾ ᱱᱚᱣᱟ ᱫᱚ ᱪᱤᱠᱮᱱ ᱠᱚᱲᱟᱭ, ᱱᱚᱣᱟ ᱞᱮ ᱞᱩ ᱠᱟᱫᱟ ᱚᱱᱮ᱾ ᱟᱨ ᱱᱚᱣᱟ ᱫᱚ ᱪᱤᱠᱮᱱ ᱦᱟᱱᱰᱤ᱾ ᱟᱨ ᱱᱚᱛᱮ ᱨᱮ ᱱᱚᱜᱼᱚᱭ ᱡᱚᱢ ᱠᱚ ᱮᱦᱚᱵ ᱟᱠᱟᱫ ᱛᱟᱞᱮᱭᱟ᱾ ᱟᱨ ᱤᱧ ᱫᱚ ᱱᱟᱦᱟᱜ ᱤᱧ ᱦᱟᱹᱴᱤᱧᱮᱫ ᱛᱟᱞᱮᱭᱟ, ᱚᱱᱟ ᱪᱤᱠᱟᱹ ᱤᱧ ᱫᱚᱧ ᱛᱟᱭᱚᱢ ᱟᱠᱟᱱᱟ᱾ ᱟᱨ ᱱᱚᱛᱮ ᱨᱮ ᱱᱚᱜᱼᱚᱭ ᱜᱚᱲᱚᱢ ᱠᱩᱲᱤ, ᱦᱟᱯᱮ ᱜᱚᱲᱚᱢ ᱠᱩᱲᱤᱭᱟᱜ ᱪᱮᱦᱨᱟ ᱠᱟᱹᱴᱤᱡ ᱧᱮᱞ ᱧᱚᱜ ᱦᱚᱪᱚᱭᱮᱫ ᱯᱮᱭᱟ, ᱤᱱᱟᱹᱠᱷᱟᱱ ᱯᱮ ᱪᱤᱱᱦᱟᱹᱣ ᱠᱟᱭᱟ ᱚᱠᱚᱭᱴᱟᱜ ᱜᱚᱲᱚᱢ ᱠᱩᱲᱤ ᱦᱮᱡ ᱞᱮᱱᱟᱭ᱾ ᱟᱨ ᱱᱚᱜᱼᱚᱭ ᱡᱚᱢᱮᱜᱼᱟ ᱪᱮᱫ ᱞᱮᱠᱟ ᱢᱟᱨᱟᱝ ᱢᱟᱨᱟᱝ ᱯᱤᱥ ᱞᱮ ᱮᱢ ᱠᱟᱣᱫᱮᱭᱟ ᱟᱨ ᱠᱟᱛᱮ ᱞᱮ ᱮᱲᱮ ᱠᱟᱫᱮᱭᱟ᱾ ᱟᱨ ᱱᱚᱣᱟ ᱫᱚ ᱪᱮᱫ ᱠᱚ ᱮᱢᱟᱫ ᱵᱚᱱ ᱛᱟᱦᱮᱸᱜᱼᱟ? ᱟᱯᱮ ᱪᱮᱫ ᱠᱳᱠ? ᱠᱳᱠ᱾ ᱟᱨ ᱵᱷᱟᱨᱡᱤᱱ ᱢᱚᱦᱤᱛᱳ᱾ ᱦᱮᱸ? ᱵᱷᱟᱨᱡᱤᱱ ᱢᱚᱦᱤᱛᱳ᱾ ᱚ, ᱵᱷᱟᱨᱡᱤᱱ ᱢᱚᱦᱤᱛᱳ, ᱢᱚᱦᱤᱛᱳ᱾ ᱢᱚᱦᱤᱛᱳ᱾ ᱧᱩᱛᱩᱢᱤᱧ ᱦᱤᱲᱤᱧᱟ᱾ ᱡᱟᱦᱟᱸ ᱵᱟᱢ ᱟᱸᱡᱚᱢ ᱵᱟᱲᱟ ᱟᱠᱟᱫ ᱫᱚ ᱛᱤᱥ ᱨᱮᱦᱚᱸ, ᱚᱱᱟ ᱫᱚᱢ ᱦᱤᱲᱤᱧᱚᱜ ᱜᱮᱭᱟ, ᱦᱮᱸ? ᱟᱨ ᱠᱤᱪᱷᱩ ᱜᱞᱟᱥ ᱫᱚᱠᱚ ᱤᱫᱤ ᱠᱮᱫ ᱛᱟᱞᱮᱭᱟ᱾ ᱱᱤᱛᱚᱜ ᱫᱚᱞᱮ ᱡᱚᱢ ᱞᱮᱜᱮ᱾ ᱟᱫᱚ ᱛᱚᱵᱮ ᱴᱷᱤᱠ ᱜᱮᱭᱟ, ᱛᱟᱨᱯᱚᱨᱮ ᱱᱟᱜ ᱟᱨᱚ ᱵᱚᱱ ᱧᱮᱞᱟ ᱢᱟᱲᱟᱝ ᱥᱮᱫ ᱪᱮᱫ ᱠᱚ᱾ ᱪᱮᱫ ᱞᱮ ᱪᱤᱠᱟᱹᱭᱟ, ᱪᱮᱫ ᱚᱠᱟ ᱠᱚᱨᱮ ᱞᱮ ᱪᱟᱞᱟᱜᱼᱟ ᱱᱟᱦᱟᱜ᱾ ᱱᱤᱛᱚᱜ ᱫᱚ ᱢᱟᱲᱟᱝ ᱞᱮ ᱡᱚᱢ ᱞᱮᱜᱮ᱾ ᱴᱷᱤᱠ ᱜᱮᱭᱟ ᱛᱚᱵᱮ᱾ ᱵᱟᱝ, ᱱᱚᱣᱟ ᱨᱮᱱᱟᱜ ᱯᱷᱞᱮᱵᱟᱨ ᱛᱮᱫ ᱡᱟᱦᱟᱸ ᱛᱟᱦᱮᱱᱟ, ᱚᱱᱟ ᱦᱟᱞᱠᱟ ᱤᱭᱟᱹ ᱴᱟᱭᱤᱯ, ᱤᱭᱟᱹ ᱫᱚᱦᱚ, ᱤᱭᱟᱹ ᱫᱚᱦᱚ᱾ ᱥᱩᱱᱫᱚᱨ ᱞᱟᱜᱮ᱾ ᱟᱞᱮ ᱫᱩᱲᱩᱵ ᱠᱟᱱᱟ᱾ ᱜᱚᱲᱚᱢ ᱠᱩᱲᱤ ᱡᱚᱢᱮᱜᱼᱟᱭ ᱤᱧᱟᱹᱜ ᱞᱮᱸᱜᱟ ᱯᱟᱥᱴᱟ ᱨᱮ, ᱟᱨ ᱤᱧᱟᱹᱜ ᱡᱚᱡᱚᱢ ᱯᱟᱥᱴᱟ ᱨᱮᱫᱚ ᱤᱧ ᱵᱮᱴᱟ᱾ ᱟᱨ ᱦᱟᱱᱟ ᱫᱷᱟᱨᱮ ᱨᱮ ᱩᱱᱠᱤᱱ ᱫᱤᱫᱤ ᱛᱤᱧ ᱛᱤᱠᱤᱱ᱾ ᱱᱤᱛᱚᱜ ᱫᱚ ᱦᱮᱢᱤᱞᱴᱚᱱ ᱥᱚᱦᱚᱨ ᱨᱮ ᱦᱮᱱᱟᱜ ᱞᱮᱭᱟ᱾ ᱱᱚᱜᱼᱚᱭ ᱪᱟᱞᱟᱜ ᱠᱟᱱᱟᱞᱮ ᱟᱨᱚ ᱢᱤᱫ ᱡᱟᱭᱜᱟ ᱮᱴᱟᱜ ᱨᱮ᱾ ᱟᱨ ᱦᱟᱱᱛᱮ ᱵᱷᱩᱴᱟᱱ ᱥᱮᱫ ᱫᱚ ᱵᱟᱞᱮ ᱪᱟᱞᱟᱣ ᱫᱟᱲᱮᱭᱟᱫᱟ, ᱵᱷᱳᱴᱟᱨ ᱠᱟᱨᱰ ᱠᱚ ᱵᱟᱞᱮ ᱟᱹᱜᱩ ᱟᱠᱟᱫ ᱛᱮ᱾ ᱟᱫᱚ ᱚᱱᱛᱮ ᱠᱚᱫᱚ ᱞᱮ ᱵᱟᱝ ᱟᱫᱟ, ᱞᱟᱹᱭ ᱫᱟᱞᱮ ᱵᱚ ᱱᱮᱠᱥᱴ ᱵᱟᱨ ᱵᱚ ᱪᱟᱞᱟᱜᱼᱟ᱾ ᱛᱮᱦᱮᱧ ᱫᱚ ᱟᱫᱚ ᱮᱴᱟᱜ ᱥᱮᱱ ᱟᱨᱚ ᱞᱮ ᱪᱟᱞᱟᱜ ᱠᱟᱱᱟ᱾ ᱜᱟᱹᱰᱤ ᱨᱮ ᱦᱮᱱᱟᱜ ᱞᱮᱭᱟ᱾ ᱱᱚᱣᱟ ᱦᱮᱢᱤᱞᱴᱚᱱ ᱵᱟᱡᱟᱨ ᱛᱟᱞᱟᱛᱮ ᱜᱟᱹᱰᱤ ᱪᱟᱞᱟᱜ ᱠᱟᱱᱟ᱾ ᱟᱹᱞᱤᱧ ᱫᱚᱞᱤᱧ ᱮᱸᱜᱟ ᱦᱚᱱ ᱞᱤᱧ ᱫᱩᱲᱩᱵ ᱠᱟᱱᱟ, ᱛᱟᱭᱚᱢ ᱜᱟᱹᱰᱤ ᱨᱮ ᱩᱱᱠᱩ ᱦᱚᱸ ᱟᱠᱚ ᱮᱸᱜᱟ ᱦᱚᱱ᱾ ᱢᱤᱫᱴᱮᱡ ᱡᱟᱹᱯᱤᱫᱮᱫ ᱛᱟᱹᱞᱤᱧᱟᱭ᱾ ᱟᱹᱰᱤ ᱥᱟᱺᱜᱤᱧ ᱜᱮᱭᱟ ᱛᱚ᱾